KT Bikram Vlog. ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱥᱮᱛᱟᱜ᱾ ᱛᱚ ᱚᱲᱟᱜ ᱠᱚᱨᱮ ᱦᱟᱸᱜ ᱛᱮᱦᱮᱧ ᱫᱚ ᱱᱟᱦᱟᱜ ᱢᱮᱱᱟᱜ ᱵᱟᱲᱟ ᱟᱠᱟᱫ ᱵᱚᱱᱟ, ᱟᱨ ᱠᱟᱹᱢᱤ ᱥᱮᱫ ᱫᱚ ᱛᱮᱦᱮᱧ ᱫᱚ ᱵᱟᱵᱚ ᱪᱟᱞᱟᱣ ᱠᱟᱱᱟ᱾ ᱚᱱᱟ ᱠᱷᱟᱹᱛᱤᱨ ᱛᱮ ᱩᱭᱦᱟᱹᱨ ᱠᱮᱜᱼᱟ, ᱫᱮᱞᱟ ᱟᱵᱚ ᱦᱚᱸ ᱛᱮᱦᱮᱧ ᱵᱷᱤᱰᱤᱭᱳ ᱠᱟᱹᱡ ᱵᱚ ᱵᱮᱱᱟᱣ ᱧᱚᱜᱟ᱾ ᱟᱨ ᱟᱹᱰᱤ ᱫᱤᱱ ᱠᱷᱚᱱ ᱟᱵᱚᱣᱟᱜ ᱪᱮᱱᱮᱞ ᱦᱚᱸ ᱵᱷᱤᱰᱤᱭᱳ ᱠᱚ ᱛᱟᱵᱚᱱ ᱵᱟᱭ ᱦᱤᱡᱩᱜ ᱠᱟᱱᱟ, ᱚᱱᱠᱟ ᱪᱷᱟᱰᱵᱤᱠ ᱪᱷᱟᱰᱵᱤᱠ ᱱᱟᱜ ᱵᱷᱤᱰᱤᱭᱳ ᱦᱤᱡᱩᱜ ᱠᱟᱱᱟ ᱛᱟᱵᱚᱱ᱾ ᱟᱨ ᱚᱲᱟᱜ ᱠᱚᱨᱮ ᱜᱮ ᱛᱟᱦᱮᱱ ᱡᱚᱠᱷᱚᱱ ᱫᱚ ᱦᱟᱸᱜ ᱵᱷᱤᱰᱤᱭᱳ ᱫᱚ ᱦᱟᱸᱜ ᱵᱚᱱ ᱵᱮᱱᱟᱣ ᱵᱟᱲᱟᱭᱟ ᱱᱚᱜᱼᱚ ᱱᱚᱝᱠᱟ ᱜᱮ᱾ ᱥᱩᱨ ᱥᱟᱺᱜᱤᱧ ᱠᱷᱚᱱ ᱧᱮᱧᱮᱞ ᱠᱟᱱ ᱵᱚᱭᱦᱟ ᱟᱨ ᱢᱤᱥᱤ ᱠᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾ ᱟᱨᱦᱚᱸ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ, ᱟᱨ ᱤᱧ ᱜᱮ ᱵᱤᱠᱨᱚᱢ ᱢᱟᱨᱰᱤ᱾ ᱟᱨ ᱛᱮᱦᱮᱧ ᱫᱚ ᱦᱟᱸᱜ ᱪᱮᱫ ᱵᱚ ᱪᱤᱠᱟᱹᱭᱮᱫᱼᱟ, ᱚᱱᱟ ᱠᱚ ᱦᱟᱸᱜ ᱵᱚᱱ ᱧᱮᱞᱟ᱾ ᱟᱨ ᱱᱚᱛᱮ ᱨᱮ ᱛᱟᱵᱚᱱ ᱦᱟᱸᱜ ᱢᱮᱱᱟᱜ ᱟᱠᱟᱫᱮᱭᱟ ᱢᱤᱴᱷᱩ᱾ ᱚᱸᱰᱮ ᱵᱟᱝ ᱫᱷᱚᱨᱟᱜᱼᱟ, ᱥᱤᱛᱩᱝ ᱯᱩᱨᱟᱹ ᱜᱮ ᱵᱟᱡᱟᱜ ᱠᱟᱱᱟ ᱱᱚᱰᱮ ᱢᱤᱴᱷᱩ᱾ ᱛᱚ ᱪᱷᱳᱞᱟ ᱦᱟᱸᱜ ᱵᱟᱝ ᱮᱢ ᱠᱟᱱᱟ, ᱛᱚ ᱮᱢ ᱧᱚᱜ ᱟᱹᱭᱟᱹᱧ᱾ ᱟᱫᱚᱢ ᱥᱤᱴᱤᱭᱟᱭ ᱠᱷᱟᱱ ᱦᱟᱸᱜ ᱛᱟᱵᱚᱱ ᱥᱤᱴᱤᱭᱟ᱾ ᱱᱚᱛᱮ ᱪᱷᱳᱞᱟ ᱢᱮᱱᱟᱜᱼᱟ, ᱚᱱᱠᱟ ᱫᱚ ᱜᱮᱜᱮᱨᱟ᱾ ᱱᱚᱜᱼᱚᱭ ᱛᱟᱵᱚᱱ ᱨᱚᱦᱚᱲ ᱪᱷᱳᱞᱟ ᱠᱚ ᱮᱢ ᱠᱟᱫᱮᱭᱟ᱾ ᱟᱨ ᱛᱟᱵᱚᱱ ᱱᱚᱝᱠᱟᱢ ᱥᱩᱠ ᱠᱷᱟᱱ ᱫᱚ ᱜᱮᱜᱮᱨ ᱜᱮᱭᱟ, ᱟᱨ ᱥᱤᱴᱤ ᱠᱟᱛᱮ ᱤᱧ ᱫᱚᱧ ᱮᱢᱟᱭᱟ, ᱮᱱᱠᱷᱟᱱ ᱱᱩᱭ ᱟᱛᱮᱱ ᱠᱟᱜᱼᱟᱭ ᱟᱨ ᱞᱤᱧ ᱠᱷᱟᱹᱲᱟᱭᱟ᱾ ᱵᱟᱠᱷᱟᱱ ᱛᱟᱵᱚᱱ ᱛᱟᱦᱮᱱᱟ ᱠᱚᱢ ᱫᱷᱟᱨᱟ ᱫᱚ ᱚᱱᱟ ᱵᱚ ᱮᱢᱟᱭᱟ᱾ ᱟᱫᱚ ᱚᱱᱟ ᱫᱚ ᱟᱡ ᱥᱤᱞᱯᱤᱧ ᱫᱚ ᱡᱷᱤᱡᱟᱭ ᱥᱤᱧᱟ, ᱚᱱᱟ ᱫᱚ ᱟᱡ ᱜᱮ ᱚᱰᱚᱠ ᱫᱚ ᱵᱟᱭ ᱚᱰᱚᱠᱚᱜᱼᱟ᱾ ᱟᱨ ᱱᱩᱭ ᱫᱚ ᱢᱟᱨᱟᱝ ᱢᱤᱴᱷᱩ ᱠᱟᱱᱟᱭ, ᱚᱱᱟ ᱯᱮ ᱧᱮᱞᱮᱫᱼᱟ ᱢᱟᱞᱟ ᱛᱟᱭ ᱢᱮᱱᱟᱜᱼᱟ, ᱦᱚᱴᱚᱜ ᱛᱮ ᱢᱟᱞᱟ᱾ ᱟᱨ ᱠᱟᱹᱴᱩᱵ ᱡᱩᱫᱤ ᱮᱢ ᱠᱷᱟᱱ ᱜᱮᱜᱮᱨ ᱫᱚ ᱜᱮᱜᱮᱨ ᱜᱮ᱾ ᱟᱨ ᱱᱚᱛᱮ ᱨᱮ ᱛᱟᱵᱚᱱ ᱥᱟᱦᱟᱱ ᱠᱚᱞᱮ ᱨᱚᱦᱚᱲ ᱧᱚᱜ ᱟᱠᱟᱫᱼᱟ᱾ ᱦᱚᱞᱟ ᱢᱟᱫᱷᱮᱨ ᱠᱷᱚᱱ ᱫᱚ ᱯᱩᱨᱟᱹ ᱫᱟᱜ ᱛᱟᱦᱮᱸ, ᱞᱟᱜᱟᱛᱟᱨ ᱫᱟᱜᱮᱜᱼᱟ᱾ ᱟᱨ ᱦᱚᱞᱟ ᱫᱚ ᱥᱩᱠᱩᱞᱵᱟᱨ ᱛᱟᱦᱮᱸ ᱠᱟᱱᱟ, ᱟᱨ ᱥᱩᱠᱩᱞᱵᱟᱨ ᱫᱚ ᱠᱚᱢ ᱥᱚᱢ ᱢᱤᱫ ᱵᱟᱨ ᱜᱮ ᱧᱩᱨ ᱵᱟᱲᱟ ᱠᱮᱜᱼᱟᱭ᱾ ᱟᱨ ᱛᱚᱵᱮ ᱛᱮᱦᱮᱧ ᱫᱚ ᱥᱤᱛᱩᱝ ᱠᱟᱱᱟ, ᱱᱚᱝᱠᱟ ᱵᱚᱱ ᱧᱮᱞ ᱫᱟᱲᱮᱭᱟᱜ ᱠᱟᱱᱟ, ᱪᱟᱸᱫᱚ ᱦᱟᱱᱛᱮ ᱨᱮᱯᱮ ᱧᱮᱞ ᱫᱟᱲᱮᱭᱟᱜ ᱠᱟᱱᱟ, ᱪᱮᱛᱟᱱ ᱨᱮ ᱢᱮᱱᱟᱜ ᱟᱠᱟᱫᱮᱭᱟ, ᱵᱟᱭ ᱫᱷᱚᱨᱟᱜ ᱪᱟᱸᱫᱚ ᱛᱟᱵᱚᱱ, ᱚᱱᱟ ᱵᱟᱹᱧ ᱞᱟᱹᱭᱟ᱾ ᱟᱨ ᱱᱤᱛᱚᱜ ᱛᱟᱵᱚᱱ ᱵᱟᱲᱜᱮ ᱥᱮᱫ ᱵᱚᱱ ᱪᱟᱞᱟᱜᱼᱟ, ᱟᱨ ᱛᱤᱱᱟᱹᱜ ᱜᱟᱱ ᱥᱟᱦᱟᱱ ᱠᱚ ᱛᱟᱵᱚᱱ ᱜᱩᱲᱫᱟᱹᱣ ᱟᱠᱟᱱᱟ, ᱚᱱᱟ ᱠᱚ ᱠᱟᱹᱡ ᱵᱚᱱ ᱥᱤᱫᱷᱟᱹ ᱧᱚᱜ ᱠᱟᱜᱼᱟ᱾ ᱟᱨ ᱱᱚᱛᱮ ᱨᱮᱦᱚᱸ ᱵᱚᱱ ᱧᱮᱞ ᱫᱟᱲᱮᱭᱟᱜ ᱠᱟᱱᱟ, ᱠᱚᱢᱲᱟ ᱫᱟᱨᱮ ᱯᱩᱨᱟᱹ ᱛᱟᱵᱚᱱ, ᱥᱚᱨᱤ, ᱤᱧᱟᱹᱜ ᱛᱤ ᱜᱮ ᱛᱟᱵᱚᱱ ᱧᱮᱞᱚᱜ ᱠᱟᱱᱟ᱾ ᱱᱚᱣᱟ ᱠᱚᱢᱲᱟ ᱫᱟᱨᱮ ᱯᱩᱨᱟᱹ ᱛᱟᱵᱚᱱ ᱵᱷᱤᱸᱫᱟᱹᱲ ᱪᱟᱵᱟ ᱟᱠᱟᱱᱟ᱾ ᱟᱨ ᱱᱚᱰᱮ ᱫᱚ ᱡᱟᱹᱥᱛᱤ ᱪᱮᱛᱟᱱ ᱨᱮ ᱵᱟᱭ ᱛᱟᱦᱮᱸ ᱠᱟᱱ ᱛᱟᱦᱮᱸᱫ, ᱨᱮᱦᱮᱫ ᱫᱚ ᱛᱟᱵᱚᱱ ᱪᱮᱛᱟᱱ ᱫᱷᱟᱨᱟ ᱜᱮ ᱛᱟᱦᱮᱸ ᱠᱟᱱ ᱛᱮ ᱯᱟᱹᱴᱩᱵ ᱮᱱᱟ ᱡᱟᱹᱥᱛᱤ᱾ ᱡᱚ ᱦᱚᱸ ᱚᱱᱠᱟ ᱜᱮ ᱡᱚ ᱠᱟᱱᱟ ᱛᱟᱵᱚᱱ, ᱡᱚ ᱫᱚ ᱱᱟᱜ ᱵᱟᱠᱚ ᱧᱮᱞᱚᱜ ᱠᱟᱱᱟ, ᱟᱨ ᱟᱫᱷᱟᱱ ᱠᱚ ᱱᱟᱜ ᱠᱚ ᱧᱩᱨ ᱟᱠᱟᱱᱟ᱾ ᱟᱨ ᱛᱟᱵᱚᱱ ᱫᱮᱞᱟ ᱵᱟᱲᱜᱮ ᱠᱚᱨᱮ ᱟᱵᱚᱣᱟᱜ ᱪᱮᱫ ᱦᱚᱸ ᱵᱟᱹᱪᱩᱜ ᱟᱠᱟᱫᱼᱟ, ᱦᱟᱱᱛᱮ ᱨᱮ ᱠᱟᱭᱨᱟ ᱫᱟᱨᱮ ᱢᱮᱱᱟᱜᱼᱟ, ᱟᱵᱚ ᱧᱮᱞ ᱠᱟᱜ ᱜᱮᱭᱟ᱾ ᱱᱚᱛᱮ ᱨᱮ ᱛᱟᱵᱚᱱ ᱵᱟᱹᱦᱩ ᱢᱮᱱᱟᱭᱟ᱾ ᱟᱨ ᱛᱮᱦᱮᱧ ᱫᱚ ᱱᱟᱦᱟᱜ ᱥᱟᱦᱟᱱ ᱞᱤᱧ ᱥᱤᱫᱷᱟᱹ ᱠᱟᱜ ᱞᱟᱹᱜᱤᱫ᱾ ᱛᱮᱦᱮᱧ ᱫᱚ ᱵᱟᱹᱫᱽ ᱵᱟᱭ ᱪᱟᱞᱟᱣ ᱠᱟᱱᱟ ᱟᱨ ᱟᱹᱞᱤᱧ ᱫᱚ ᱚᱲᱟᱜ ᱨᱮᱜᱮ ᱢᱮᱱᱟᱜ ᱟᱠᱟᱫ ᱞᱤᱧᱟ᱾ ᱛᱚ ᱚᱲᱟᱜ ᱠᱚᱨᱮ ᱠᱤᱪᱷᱩ ᱜᱟᱱ ᱠᱟᱹᱢᱤ ᱠᱚ ᱢᱮᱱᱟᱜᱼᱟ, ᱚᱱᱟ ᱠᱚ ᱠᱟᱹᱡ ᱵᱚ ᱠᱟᱹᱢᱤ ᱵᱟᱲᱟ ᱧᱚᱜᱟ᱾ ᱧᱮᱞᱟᱵᱚᱱ᱾ ᱟᱨ ᱦᱳᱭ, ᱱᱚᱰᱮ ᱛᱟᱵᱚᱱ ᱥᱟᱵᱟ ᱥᱟᱦᱟᱱ ᱱᱚᱝᱠᱟ ᱫᱟᱜ ᱡᱟᱹᱯᱩᱫ ᱛᱮ ᱱᱚᱝᱠᱟ ᱛᱟᱞᱮ ᱜᱩᱲᱫᱟᱹ ᱪᱟᱵᱟ ᱟᱠᱟᱫᱼᱟᱭ᱾ ᱱᱚᱣᱟ ᱥᱟᱦᱟᱱ ᱠᱚ ᱛᱟᱵᱚᱱ ᱦᱟᱸᱜ ᱵᱟᱹᱦᱩ ᱛᱟᱹᱠᱤᱱ ᱦᱟᱸᱜ ᱠᱤᱱ ᱫᱤᱯᱤᱞ ᱟᱠᱟᱫᱼᱟ᱾ ᱟᱢ ᱥᱮ ᱚᱠᱚᱭ ᱫᱤᱯᱤᱞ ᱟᱠᱟᱫᱼᱟᱭ? ᱟᱢ ᱥᱮ ᱠᱟᱱ ᱜᱮᱭᱟ? ᱟᱨ ᱛᱟᱵᱚᱱ ᱟᱹᱲᱤᱥᱚᱜ ᱠᱟᱱᱟᱭ, ᱵᱟᱹᱧ ᱜᱚᱲᱚᱣᱟᱭ ᱠᱟᱱ ᱛᱮ ᱪᱮ᱾ ᱟᱞᱚᱢ ᱪᱤᱱᱛᱟᱹᱭᱟ, ᱰᱮᱢ ᱧᱮᱞ ᱤᱧ ᱤᱫᱤ ᱢᱮᱭᱟ, ᱜᱚᱢᱦᱟ ᱨᱮ ᱪᱟᱞᱟᱜ ᱟᱞᱟᱝ᱾ ᱛᱚ ᱫᱮᱞᱟ, ᱱᱚᱣᱟ ᱠᱚᱵᱚ ᱥᱤᱫᱷᱟᱹ ᱵᱟᱲᱟ ᱧᱚᱜ ᱞᱮᱜᱮ, ᱯᱷᱤᱨ ᱛᱮ ᱟᱨᱚ ᱱᱟᱦᱟᱜ ᱵᱚᱱ ᱧᱟᱯᱟᱢᱟ᱾ ᱟᱨ ᱛᱟᱵᱚᱱ ᱨᱟᱠᱟᱵ ᱫᱚ ᱦᱟᱸᱜ ᱛᱟᱵᱚᱱ ᱵᱟᱹᱞᱤᱧ ᱫᱟᱲᱮᱭᱟᱫᱟ, ᱨᱟᱠᱟᱵ ᱫᱚ ᱟᱹᱰᱤ ᱦᱟᱢᱟᱞ ᱠᱟᱱᱟ ᱛᱟᱵᱚᱱ, ᱚᱫᱟ ᱜᱮᱭᱟ ᱛᱟᱵᱚᱱ, ᱵᱟᱹᱧ ᱧᱮᱞ ᱫᱟᱲᱮᱭᱟᱜ ᱠᱟᱱ ᱜᱮᱭᱟ᱾ ᱟᱨ ᱢᱤᱫᱴᱟᱝ ᱫᱚᱞᱤᱧ ᱨᱟᱠᱟᱵ ᱠᱮᱫᱟ ᱟᱨ ᱢᱤᱫᱴᱟᱝ ᱫᱚᱞᱤᱧ ᱜᱩᱲᱫᱟᱹᱣ ᱦᱚᱪᱚ ᱠᱮᱫᱟ ᱛᱟᱵᱚᱱ᱾ ᱚᱱᱟ ᱫᱚ ᱟᱹᱰᱤ ᱥᱚᱠᱛᱚ ᱦᱟᱢᱟᱞ ᱜᱮᱭᱟ ᱛᱟᱵᱚᱱ, ᱚᱫᱟ ᱠᱟᱱᱟ ᱪᱮ, ᱟᱨ ᱯᱩᱨᱟᱹ ᱦᱟᱢᱟᱞ ᱦᱟᱢᱟᱞ ᱠᱟᱱᱟ, ᱵᱟᱝ ᱛᱩᱞᱩᱜᱚᱜ ᱠᱟᱱᱟ᱾ ᱛᱚ ᱤᱱᱟᱹᱜ ᱜᱮ ᱛᱟᱦᱮᱱᱚᱜ, ᱤᱱᱟᱹᱜ ᱜᱮᱞᱤᱧ ᱨᱟᱠᱟᱵᱟ᱾ ᱠᱟᱹᱡ ᱨᱚᱦᱚᱲ ᱧᱚᱜ ᱞᱮᱱᱜᱮ, ᱨᱚᱦᱚᱲ ᱞᱮᱱᱠᱷᱟᱱ ᱫᱚ ᱨᱟᱣᱟᱞᱚᱜᱼᱟ, ᱯᱟᱭᱟ ᱠᱟᱱᱟ ᱛᱟᱵᱚᱱ, ᱯᱟᱭᱟ ᱫᱚ ᱨᱟᱠᱟᱵᱚᱜᱼᱟ᱾ ᱟᱨ ᱱᱤᱛᱚᱜ ᱫᱚ ᱵᱟᱭ ᱥᱤᱫᱷᱟᱹᱜ ᱠᱟᱱᱟ, ᱥᱤᱫᱷᱟᱹ ᱦᱚᱸ ᱚᱫᱟ ᱜᱮᱭᱟ ᱪᱮ᱾ ᱟᱨ ᱱᱤᱛᱚᱜ ᱱᱚᱝᱠᱟ ᱥᱤᱛᱩᱝ ᱠᱷᱟᱱ ᱛᱟᱵᱚᱱ ᱦᱟᱸᱜ ᱨᱚᱦᱚᱲᱚᱜᱼᱟ᱾ ᱪᱮᱫ ᱞᱮᱠᱟᱢ ᱵᱩᱡᱷᱟᱹᱣ ᱠᱮᱫ ᱨᱟᱠᱟᱵ ᱨᱟᱠᱟᱵ ᱛᱮ? ᱴᱷᱟᱱᱰᱟ ᱜᱚᱫ ᱮᱱᱟᱢ? ᱟᱨ ᱫᱮᱞᱟ ᱞᱚᱜᱚᱱ ᱜᱷᱟᱥᱟᱣ ᱢᱮ, ᱦᱩᱲᱩ ᱞᱟᱝ ᱤᱫᱤᱭᱟ᱾ ᱱᱤᱛᱚᱜ ᱛᱟᱵᱚᱱ ᱦᱟᱸᱜ ᱦᱩᱲᱩ ᱛᱟᱥᱮ ᱞᱤᱧ ᱪᱟᱞᱟᱜᱼᱟ ᱱᱤᱛᱚᱜ ᱫᱚ ᱟᱨᱦᱚᱸ᱾ ᱛᱤᱠᱤ ᱟᱠᱟᱫ ᱦᱩᱲᱩ ᱠᱟᱹᱡ ᱨᱚᱦᱚᱲ ᱫᱚ ᱨᱚᱦᱚᱲ ᱠᱟᱱᱟ, ᱠᱤᱱᱛᱩ ᱚᱱᱟ ᱠᱟᱹᱡ ᱫᱟᱜ ᱡᱟᱹᱯᱩᱫ ᱠᱚᱛᱮ, ᱦᱮᱸ? ᱦᱳᱭ, ᱫᱟᱜ ᱡᱟᱹᱯᱩᱫ ᱠᱚᱛᱮ ᱛᱟᱵᱚᱱ ᱱᱟᱥᱮᱱᱟᱜ ᱱᱚᱥᱚᱢ ᱧᱚᱜ ᱠᱟᱱᱟ, ᱠᱤᱪᱷᱤ ᱛᱟᱥᱮ ᱨᱚᱦᱚᱲ ᱧᱚᱜᱟᱞᱤᱧ ᱟᱨ ᱤᱥᱠᱟ ᱵᱟᱫ ᱤᱫᱤ ᱦᱩᱭᱩᱜᱼᱟ ᱢᱤᱞ ᱛᱮ᱾ ᱥᱤᱛᱩᱝ ᱛᱟᱵᱚᱱ ᱵᱮᱸᱜᱮᱫ ᱦᱚᱸ ᱵᱟᱹᱧ ᱵᱮᱸᱜᱮᱫ ᱫᱟᱲᱮᱭᱟᱜ ᱠᱟᱱᱟ ᱡᱮ ᱥᱟᱢᱱᱟ ᱥᱮᱫ ᱠᱷᱚᱱ ᱫᱚ, ᱟᱨ ᱪᱟᱸᱫᱚ ᱚᱱᱛᱮ ᱠᱷᱚᱱ ᱜᱮ ᱨᱟᱠᱟᱵ ᱠᱟᱱᱟ ᱛᱟᱵᱚᱱ᱾ ᱟᱨ ᱱᱚᱛᱮ ᱠᱷᱚᱱ ᱵᱚ ᱥᱩᱫ ᱮᱱᱠᱷᱟᱱ ᱢᱟ ᱱᱟᱛᱮ ᱠᱷᱚᱱᱟᱜ ᱵᱮᱥ ᱯᱷᱮᱥ ᱠᱚ ᱵᱟᱝ ᱦᱤᱡᱩᱜᱼᱟ, ᱢᱟᱱᱮ ᱵᱮᱥ ᱫᱷᱟᱨᱟ ᱵᱟᱝ ᱧᱮᱞᱚᱜᱚᱜᱼᱟ᱾ ᱟᱨ ᱱᱤᱛᱚᱜ ᱦᱩᱲᱩ ᱠᱚᱫᱚ ᱦᱟᱸᱜ ᱞᱤᱧ ᱟᱹᱜᱩ ᱪᱟᱵᱟ ᱠᱮᱜᱼᱟ, ᱢᱟᱲᱟᱝ ᱛᱟᱵᱚᱱ ᱦᱟᱸᱜ ᱞᱤᱧ ᱟᱹᱜᱩ ᱠᱟᱜᱼᱟ ᱵᱟᱨᱭᱟ, ᱱᱤᱛᱚᱜ ᱵᱤᱱ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱚᱱᱛᱮ ᱨᱮ ᱵᱟᱨᱭᱟ ᱱᱚᱜᱼᱚᱭ ᱛᱚᱨᱟ, ᱟᱨ ᱱᱚᱰᱮ ᱜᱮ ᱛᱟᱵᱚᱱ ᱦᱟᱸᱜ ᱞᱮ ᱛᱟᱥᱮᱭᱮᱜᱼᱟ ᱦᱩᱲᱩ ᱠᱚᱫᱚ᱾ ᱱᱚᱰᱮ ᱱᱚᱜᱼᱚ ᱱᱚᱝᱠᱟ ᱡᱟᱭᱜᱟ ᱯᱮ ᱧᱮᱞ ᱫᱟᱲᱮᱭᱟᱜ ᱠᱟᱱᱟ, ᱚᱱᱟ ᱫᱚ ᱯᱩᱨᱟᱹ ᱰᱷᱟᱹᱞᱟᱹᱭ ᱟᱠᱟᱫ ᱠᱷᱟᱱ ᱫᱚ ᱦᱩᱲᱩ ᱛᱟᱥᱮ ᱞᱟᱹᱜᱤᱫ, ᱦᱩᱲᱩ ᱢᱟᱰᱟ ᱞᱟᱹᱜᱤᱫ ᱜᱮ ᱦᱟᱸᱜ ᱞᱮ ᱠᱚ ᱵᱮᱱᱟᱣ ᱟᱠᱟᱫᱼᱟ ᱱᱚᱰᱮ ᱫᱚ᱾ ᱟᱨ ᱱᱚᱛᱮ ᱨᱮ ᱛᱟᱵᱚᱱ ᱵᱟᱹᱦᱩ ᱡᱚᱜ ᱮ ᱪᱷᱩᱴᱟᱹᱣ ᱮᱱᱟ᱾ ᱱᱚᱛᱮ ᱨᱮ ᱡᱚᱜ ᱠᱟᱱᱟ, ᱚᱱᱟ ᱫᱚ ᱥᱟᱯᱷᱟ ᱫᱷᱟᱨᱟ ᱧᱚᱜ ᱜᱮᱭᱟ, ᱜᱩᱨᱤᱡ ᱧᱚᱜ ᱠᱟᱜ ᱠᱚ ᱯᱟᱞᱮ ᱫᱚ ᱪᱤᱠᱟᱹᱬ ᱫᱷᱟᱨᱟ ᱧᱚᱜ᱾ ᱱᱚᱛᱮ ᱫᱚ ᱯᱩᱨᱟᱹ ᱠᱷᱟᱯᱲᱚ ᱠᱷᱟᱯᱲᱚ ᱪᱟᱵᱟᱭᱮᱱᱟ ᱱᱚᱝᱠᱟ᱾ ᱦᱩᱲᱩ ᱠᱚᱫᱚ ᱵᱮᱥ ᱴᱷᱤᱠ ᱫᱚᱦᱲᱟ ᱫᱚ ᱵᱟᱝ ᱡᱚᱜᱚᱜᱚᱜᱼᱟ᱾ ᱦᱟᱱᱟ ᱟᱸᱰᱮ ᱵᱟᱨᱭᱟ ᱵᱚᱨᱟ, ᱱᱚᱰᱮ ᱵᱟᱨᱭᱟ ᱵᱚᱨᱟ, ᱚᱱᱠᱟ ᱫᱚ ᱪᱟᱨᱴᱤ ᱵᱚᱨᱟ ᱦᱟᱸᱜ ᱞᱤᱧ ᱟᱹᱜᱩ ᱟᱠᱟᱫ ᱟᱹᱞᱤᱧ ᱫᱚ᱾ ᱟᱨ ᱱᱚᱰᱮ ᱜᱮᱞᱮ ᱛᱟᱥᱮᱭᱟ ᱟᱞᱮ ᱫᱚ᱾ ᱟᱨ ᱱᱚᱰᱮ ᱫᱚ ᱥᱤᱛᱩᱝ ᱦᱚᱸ ᱵᱮᱥ ᱫᱷᱟᱨᱟ ᱵᱟᱡᱟᱜᱼᱟ, ᱱᱟᱛᱮ ᱠᱷᱚᱱ ᱦᱚᱸ ᱵᱟᱡᱟᱜᱼᱟ ᱪᱮ ᱱᱟᱛᱮ ᱪᱟᱸᱫᱚ ᱦᱟᱹᱥᱩᱨ ᱠᱷᱚᱱ ᱦᱚᱸ ᱵᱟᱡᱟᱜᱼᱟ᱾ ᱛᱚ ᱫᱮᱞᱟ ᱱᱚᱣᱟ ᱠᱚᱵᱚᱱ ᱨᱚᱦᱚᱲ ᱵᱟᱲᱟ ᱞᱮᱜᱮ, ᱯᱷᱤᱨ ᱛᱮ ᱱᱟᱦᱟᱜ ᱵᱚᱱ ᱧᱟᱯᱟᱢᱟ ᱟᱨᱦᱚᱸ᱾ ᱛᱟᱺᱜᱤ ᱨᱮ ᱛᱟᱦᱮᱱ ᱢᱟ᱾ ᱛᱚ ᱱᱤᱛᱚᱜ ᱫᱚ ᱥᱟᱡᱽ ᱥᱟᱯᱲᱟᱣ ᱦᱩᱭᱱᱟ, ᱟᱨ ᱴᱟᱭᱤᱢ ᱠᱚᱫᱚ ᱦᱟᱸᱜ ᱱᱤᱛᱚᱜ ᱫᱚ ᱵᱟᱡᱟᱜ ᱠᱟᱱᱟ ᱛᱟᱵᱚᱱ 4ᱴᱟ, ᱠᱟᱹᱴᱤᱡ 4ᱴᱟ, ᱟᱨ ᱱᱤᱛᱚᱜ ᱵᱚᱱ ᱚᱰᱚᱠ ᱠᱟᱱᱟ ᱯᱷᱩᱴᱵᱚᱞ ᱮᱱᱮᱡ ᱧᱮᱞ ᱛᱮ᱾ ᱟᱨ ᱛᱤᱱᱟᱹᱜ ᱜᱟᱱ ᱢᱮᱪ ᱠᱚ ᱵᱟᱹᱠᱤ ᱢᱮᱱᱟᱜᱼᱟ, ᱟᱨ ᱥᱮᱴᱮᱨ ᱠᱷᱟᱱ ᱵᱚᱱ ᱧᱮᱞᱟ, ᱟᱨ ᱵᱟᱝᱠᱷᱟᱱ ᱛᱤᱱᱟᱹᱜ ᱥᱚᱠᱛᱚ ᱠᱚ ᱡᱟᱣᱨᱟ ᱟᱠᱟᱱᱟ, ᱚᱱᱟ ᱠᱚ ᱛᱮᱦᱮᱧᱟᱜ ᱵᱞᱚᱜ ᱛᱮ ᱵᱚᱱ ᱧᱮᱞᱟ᱾ ᱟᱨ ᱱᱚᱜᱼᱚ ᱱᱚᱝᱠᱟ ᱛᱟᱵᱚᱱ ᱫᱟᱜ ᱫᱟᱜ ᱦᱚᱸ ᱵᱩᱡᱷᱟᱹᱜ ᱠᱟᱱ ᱜᱮᱭᱟ᱾ ᱟᱨ ᱪᱟᱸᱫᱚ ᱵᱚᱸᱜᱟ ᱦᱟᱜ ᱫᱟᱭᱟ ᱫᱩᱞᱟᱹᱲ ᱛᱮ ᱟᱞᱚ ᱫᱟᱜᱽ ᱢᱟ ᱛᱮᱦᱮᱧᱟᱜ ᱫᱤᱱ᱾ ᱟᱨ ᱛᱟᱭᱚᱢ ᱛᱮ ᱫᱟᱜᱽ ᱨᱮᱦᱚᱸ ᱪᱮᱫ ᱦᱚᱸ ᱵᱟᱝ ᱠᱟᱱᱟ᱾ ᱨᱟᱹᱥᱠᱟᱹ ᱟᱠᱟᱱᱟᱹᱧ ᱵᱚᱭᱦᱟ, ᱚᱰᱚᱠ ᱟᱠᱟᱱᱟᱹᱧ ᱥᱟᱡᱟᱣ ᱥᱟᱯᱲᱟᱣ ᱠᱟᱛᱮ, ᱵᱟᱠᱷᱟᱱ ᱡᱟᱦᱟᱸ ᱛᱤᱱᱟᱹᱜ ᱥᱟᱡᱽ ᱥᱟᱯᱲᱟᱣ ᱮᱱ ᱡᱚᱛᱚᱧ ᱵᱮᱠᱟᱨᱚᱜᱼᱟ᱾ ᱛᱚ ᱫᱮᱞᱟ ᱤᱱᱟᱹᱜ ᱜᱮᱵᱚ ᱵᱷᱟᱥᱚᱬᱟ, ᱟᱨ ᱡᱟᱹᱥᱛᱤ ᱵᱟᱵᱚ ᱵᱷᱟᱥᱚᱬᱟ, ᱵᱷᱟᱥᱚᱬ ᱠᱷᱟᱱ ᱡᱟᱹᱥᱛᱤ ᱟᱨᱦᱚᱸ ᱡᱤᱞᱤᱧ ᱡᱤᱞᱤᱧ ᱪᱟᱞᱟᱣ ᱤᱫᱤᱜᱼᱟ, ᱵᱟᱠᱷᱟᱱ ᱟᱵᱚ ᱫᱚ ᱱᱚᱰᱮ ᱜᱮᱵᱚ ᱛᱟᱦᱮᱸ ᱠᱚᱜᱼᱟ᱾ ᱛᱚ ᱫᱮᱞᱟ ᱡᱟᱹᱥᱛᱤ ᱵᱟᱝ ᱵᱷᱟᱥᱚᱬ ᱠᱟᱛᱮ ᱫᱚᱦᱲᱟ ᱨᱮᱦᱚᱸ ᱵᱚᱱ ᱧᱟᱯᱟᱢᱟ ᱵᱩᱥ ᱟᱹᱛᱩ ᱯᱷᱩᱴᱵᱚᱞ ᱮᱱᱮᱡ ᱜᱚᱰᱟ ᱥᱩᱨ ᱨᱮ᱾ ᱛᱚ ᱭᱟᱨ, ᱱᱤᱛᱚᱜ ᱱᱟᱜ ᱥᱮᱴᱮᱨ ᱦᱩᱭᱱᱟ ᱟᱨ ᱱᱚᱣᱟ ᱵᱚᱱ ᱧᱮᱞ ᱫᱟᱲᱮᱭᱟᱠᱚ ᱠᱟᱱ ᱜᱮᱭᱟ ᱛᱤᱱᱟᱹᱜ ᱥᱚᱠᱛᱚ ᱵᱷᱤᱲ, ᱟᱨ ᱵᱷᱤᱲ ᱫᱚ ᱱᱟᱜ ᱛᱟᱵᱚᱱ ᱚᱱᱠᱟ ᱫᱚ ᱵᱟᱹᱪᱩᱜ ᱟᱠᱟᱫᱼᱟ᱾ ᱟᱨ ᱱᱚᱛᱮ ᱨᱮ ᱱᱟᱜ ᱢᱮᱱᱟᱜᱼᱟ ᱜᱚᱰᱟ, ᱟᱨ ᱱᱚᱣᱟ ᱫᱚ ᱥᱚᱲᱚᱠ ᱠᱟᱱᱟ᱾ ᱛᱚ ᱫᱮᱞᱟ ᱱᱚᱜᱼᱚᱭ ᱵᱚᱱ ᱧᱮᱞ ᱫᱟᱲᱮᱭᱟᱜᱼᱟ, ᱠᱷᱮᱞ ᱪᱟᱹᱞᱩ ᱮᱦᱚᱵ ᱟᱠᱟᱱᱟ᱾ ᱧᱟᱢ ᱞᱟᱹᱜᱤᱫ ᱟᱨ ᱫᱚᱦᱲᱟ ᱛᱮ ᱮᱴᱟᱜ ᱥᱮᱫ ᱧᱮᱞᱚᱜᱚᱜ ᱠᱟᱱᱟ, ᱥᱤᱝᱜᱩ ᱞᱟᱹᱜᱤᱫ ᱛᱮ ᱵᱚᱞ ᱛᱟᱦᱮᱱᱟ, ᱨᱤᱥᱤᱯ 6 ᱱᱚᱢᱵᱚᱨ ᱯᱞᱮᱭᱟᱨ ᱞᱟᱹᱜᱤᱫ ᱛᱮ ᱵᱚᱞ, 8 ᱱᱚᱢᱵᱚᱨ ᱠᱷᱚᱱ ᱥᱤᱝᱜᱩ ᱞᱟᱹᱜᱤᱫ ᱛᱮ ᱵᱚᱞ ᱛᱟᱦᱮᱱᱟ᱾ ᱢᱮᱰᱤᱠᱟᱞ ᱛᱮ ᱟᱹᱰᱤ ᱞᱚᱜᱚᱱ ᱯᱮ ᱦᱤᱡᱩᱜᱼᱟ, ᱵᱟᱝᱠᱷᱟᱱ 15 ᱢᱤᱱᱤᱴ ᱠᱷᱚᱱ ᱚᱱᱟ ᱴᱟᱭᱤᱢ ᱫᱚ ᱢᱟᱭᱱᱟᱥᱚᱜ ᱜᱮᱭᱟ᱾ ᱠᱟᱱᱟ ᱛᱚᱵᱮ ᱱᱤᱛᱚᱜ ᱥᱮᱠᱮᱱᱰ ᱨᱟᱣᱩᱱᱰ ᱠᱷᱚᱱ ᱫᱚ ᱱᱟᱜ ᱤᱱ ᱴᱟᱭᱤᱢ ᱨᱮ ᱴᱮᱠᱱᱤᱠᱟᱞ ᱨᱮ ᱵᱟᱵᱚ ᱛᱟᱦᱮᱱ ᱠᱷᱟᱱ ᱫᱚ ᱴᱟᱭᱤᱢ ᱜᱮᱫ ᱦᱚᱸ ᱜᱮᱫᱚᱜᱼᱟ᱾ ᱟᱵᱚ ᱛᱮᱜᱮ ᱛᱤᱱ ᱯᱚᱨᱮ ᱥᱤᱝᱜᱩ ᱢᱟᱱᱰᱤ᱾ ᱴᱟᱨᱜᱮᱴ ᱱᱤᱥᱟᱱᱟ ᱥᱟᱫᱤ ᱢᱟᱨᱮ ᱢᱟᱨᱮ ᱵᱷᱟᱨᱚᱛ᱾ ᱥᱚᱢᱵᱷᱟᱲᱤᱵᱟ ᱯᱟᱹᱧ ᱯᱨᱚᱭᱟᱥ᱾ ᱯᱩᱱᱤ ଥରେ ଟାର୍ଗେଟ ରହିବ ନିଶ୍ଚିତ ଭାବେ ଏବଂ ସିଂଘୁ ମାଣ୍ଡି ପାଇଁ ପୁଣି ସିଂଘୁ କିନ୍ତୁ ᱥᱤᱝᱜᱷᱩᱣᱟᱜ ᱚᱱᱟ ᱨᱤᱫᱤᱢ, ᱚᱱᱟ ᱥᱠᱤᱞ ᱥᱟᱶ ᱛᱮᱜᱮ ᱡᱟᱛᱨᱤ ᱢᱟᱱᱟᱭ ᱞᱟᱹᱜᱤᱫ ᱛᱮ ᱢᱮᱱᱟᱜᱼᱟ ᱱᱤᱛᱚᱝ ᱠᱩᱢᱤᱨ ᱢᱩᱰᱤ ᱞᱟᱹᱜᱤᱫ ᱛᱮ ᱵᱚᱞ᱾ ᱦᱮᱸ, ᱠᱩᱢᱤᱨ ᱢᱩᱰᱤ᱾ ᱠᱩᱢᱤᱨ ᱢᱩᱰᱤ ᱯᱟᱦᱴᱟ ᱥᱮᱫ ᱠᱷᱚᱱ ᱵᱚᱞ ᱡᱤᱛᱠᱟᱹᱨᱚᱜ ᱨᱮᱱᱟᱜ ᱟᱥᱟ ᱠᱷᱤᱯᱨᱚᱛᱟ ᱨᱮ ᱢᱮᱱᱟᱜᱼᱟ ᱱᱩᱭ ᱫᱚ᱾ ᱵᱟᱹᱵᱩ ᱜᱩᱡᱽᱨᱟᱡᱽ ᱡᱟᱛ ᱨᱚᱢᱮᱥ ᱠᱤᱱ ᱮᱱᱮᱡ ᱟᱠᱟᱱ, ᱱᱟᱯᱟᱭ ᱠᱤᱱ ᱠᱷᱮᱞ ᱟᱠᱟᱫ, ᱛᱚᱵᱮ ᱱᱤᱛᱚᱝ ᱜᱨᱩᱯᱤᱝ ᱱᱟᱯᱟᱭ ᱧᱮᱞᱚᱜᱚᱜ ᱠᱟᱱᱟ ᱱᱚᱰᱮ᱾ ᱯᱷᱟᱥᱴ ᱦᱟᱯ ᱨᱮᱱᱟᱜ ᱢᱮᱪ ᱜᱮ ᱛᱚᱸᱜᱮ ᱟᱠᱟᱱᱟ, ᱛᱚᱵᱮ ᱥᱮᱠᱮᱱᱰ ᱦᱟᱯ ᱫᱷᱟᱹᱨᱤᱡ ᱛᱮ ᱪᱮᱫ ᱦᱩᱭᱩᱜᱼᱟ ᱵᱟᱝ ᱦᱩᱭᱩᱜᱼᱟ ᱚᱱᱟ ᱫᱚ ᱚᱠᱛᱚ ᱜᱮᱭ ᱞᱟᱹᱭᱟ᱾ ᱞᱚ ᱨᱚᱦᱤᱞᱟ ᱢᱮᱪ, ᱵᱚᱞ ନିଶ୍ଚିତ ଭାବରେ ନିଜ ନିୟନ୍ତ୍ରଣ ରଖିବାର ଆବଶ୍ୟକତା ରହିଥିଲା, ବଲକୁ ହାଇଟ୍ରେ ମେଣ୍ଟେନ୍ କରିବାର ଆବଶ୍ୟକତା, କିନ୍ତୁ ବର୍ତ୍ତମାନ ମଧ୍ୟ ଗୋଟିଏ ସୁଯୋଗ ରହିଛି ଏବଂ ଏ ସୁଯୋଗକୁ ହାତଛଡ଼ା କରିଦେଇଛନ୍ତି ଏସ୍କେଏଫ୍ସି। ବର୍ତ୍ତମାନ ମଧ୍ୟ ଗୋଟିଏ ସଟ୍ ରହିବ, କିନ୍ତୁ ବ୍ଲକ୍ କରିଦିଆଯାଇଛି ସମ୍ପୂର୍ଣ୍ଣ ରୂପେ। 28 ନମ୍ବର ଖେଳାଳି ପାଇଁ ବଲ୍ ରହିବ ଏବଂ ବଲ୍କୁ ନିଜ ନିୟନ୍ତ୍ରଣରେ ନେଲା ପରେ ବର୍ତ୍ତମାନ ᱛᱚᱵᱮ ᱥᱤᱝᱜᱩ ᱢᱟᱱᱰᱤ ᱟᱹᱠᱤᱱᱟᱜ ᱞᱮᱠᱟᱱ ᱡᱚᱴᱟᱣ, ᱟᱹᱠᱤᱱ ᱞᱮᱠᱟ ᱜᱮᱢ ᱯᱟᱨᱴᱱᱟᱨ ᱱᱚᱰᱮ ᱵᱟᱝᱠᱤᱱ ᱧᱟᱢ ᱫᱟᱲᱮᱭᱟᱠᱚ ᱠᱟᱱᱟ᱾ ᱡᱩᱱᱤᱭᱚᱨ ᱠᱚᱲᱟ ᱥᱟᱞᱟᱜ ᱯᱚᱲᱛᱟ ᱨᱮ ᱠᱤᱪᱷᱤ ᱟᱯᱨᱟᱱ ᱠᱤᱱ ᱫᱚᱦᱚᱭᱮᱫᱼᱟ, ᱵᱟᱝᱠᱷᱟᱱ ᱱᱩᱠᱤᱱ ᱯᱟᱨᱴᱱᱟᱨᱥᱤᱯ ᱡᱩᱫᱤ ᱟᱹᱠᱤᱱ ᱞᱮᱠᱟᱱ ᱠᱤᱱ ᱠᱚ ᱦᱩᱭ ᱫᱟᱲᱮᱭᱟᱜᱼᱟ, ᱮᱱᱠᱷᱟᱱ ᱫᱚ ᱱᱚᱣᱟ ᱢᱮᱪ ᱟᱹᱰᱤ ᱛᱮᱫ ᱜᱮ ᱤᱱᱴᱟᱨᱮᱥᱴᱤᱝ ᱦᱩᱭ ᱠᱚᱜᱼᱟ᱾ ᱮᱱᱛᱮ ᱨᱮᱦᱚᱸ ᱱᱤᱛᱚᱜ ᱱᱟᱯᱟᱭ ᱠᱷᱮᱞ ᱥᱟᱶᱛᱮ ᱫᱚᱦᱲᱟ ᱛᱮ ᱟᱨ ᱡᱟᱹᱨᱥᱤ ᱱᱚᱢᱵᱚᱨ 10 ᱢᱤᱫᱴᱟᱝ ᱥᱞᱳ ᱥᱚᱴ ᱛᱟᱦᱮᱸ ᱠᱟᱱᱟ ᱟᱨ ᱜᱳᱞᱠᱤᱯᱟᱨ ᱱᱟᱯᱟᱭ ᱚᱠᱚᱡ ᱮ ᱥᱟᱵ ᱜᱚᱫ ᱟᱠᱟᱫ᱾ ᱱᱤᱛᱚᱜᱟᱜ ᱢᱮᱪ ᱛᱟᱦᱮᱱᱟ ᱥᱮᱠᱮᱱᱰ ᱨᱟᱣᱩᱱᱰ ᱨᱮᱱᱟᱜ ᱯᱳᱭᱞᱳ ᱢᱮᱪ ᱛᱟᱦᱮᱱ ᱠᱟᱱᱟ ᱵᱟᱭᱠᱚᱲᱟ ᱵᱚᱱᱟᱢ SSC ᱵᱷᱩᱛᱲᱤ᱾ ᱵᱟᱭᱠᱚᱲᱟ ᱵᱚᱱᱟᱢ SSC ᱞᱮᱠᱟᱛᱮ ᱠᱷᱮᱞ ᱞᱟᱹᱜᱤᱫ ᱛᱮ ᱡᱟᱦᱟᱸ ᱢᱚᱱᱮ ᱛᱟᱹᱠᱤᱱ ᱢᱮᱱᱟᱜᱼᱟ, ᱛᱚᱵᱮ ᱥᱤᱠᱟᱹᱨᱤᱭᱟᱹ ᱨᱩᱯ ᱛᱮ ᱮᱠᱞᱟ ᱮᱱᱛᱮ ᱨᱮᱦᱚᱸ ᱢᱤᱫᱴᱟᱝ ᱥᱤᱞᱤᱯ ᱠᱤᱱ ᱥᱮᱸᱫᱽᱨᱟᱭᱟ ᱡᱟᱦᱟᱸ ᱟᱥᱟ, ᱚᱱᱠᱟ ᱞᱮᱠᱟᱜᱮ ᱱᱤᱛᱚᱜ ᱦᱚᱸᱠᱤᱱ ᱪᱷᱩᱴᱟᱹᱣ ᱟᱠᱟᱱ ᱜᱮᱭᱟ᱾ ᱛᱚᱵᱮ ᱱᱚᱣᱟ ᱨᱮᱱᱟᱜ ᱢᱟᱲᱟᱝ ᱛᱮ ᱯᱷᱚᱞ ᱯᱷᱩᱴᱵᱚᱞ, ᱱᱚᱣᱟ ᱦᱚᱸ ᱢᱤᱫᱴᱟᱝ ᱠᱚᱱᱴᱨᱤᱵᱤᱭᱩᱥᱚᱱ ᱦᱩᱭᱩᱜᱼᱟ᱾ ᱛᱚ ᱱᱤᱛᱚᱜ ᱫᱚ ᱱᱟᱦᱟᱜ ᱛᱟᱵᱚᱱ ᱚᱲᱟᱜ ᱥᱮᱫ ᱤᱧ ᱦᱮᱡ ᱥᱮᱴᱮᱨ ᱮᱱᱟ᱾ ᱱᱤᱛᱚᱜ ᱫᱷᱟᱨᱟ ᱜᱤᱧ ᱥᱮᱴᱮᱨᱚᱜ ᱠᱟᱱᱟ ᱟᱨ ᱵᱚᱞ ᱮᱱᱮᱡ ᱠᱷᱚᱱ ᱫᱚ ᱵᱚᱱ ᱱᱤᱛᱚᱜ ᱦᱮᱡ ᱮᱱᱟ᱾ ᱟᱨ ᱥᱮᱱ ᱠᱟᱛᱮᱫ ᱫᱚ ᱠᱤᱪᱷᱩ ᱢᱤᱱᱤᱴ ᱠᱟᱛᱮ ᱵᱚᱱ ᱧᱮᱞ ᱵᱟᱲᱟ ᱧᱚᱜ ᱠᱮᱜᱼᱟ ᱟᱨ ᱤᱧ ᱨᱩᱣᱟᱹᱲ ᱮᱱᱟ, ᱨᱩᱣᱟᱹᱲ ᱦᱮᱡ ᱮᱱᱟᱹᱧ᱾ ᱟᱨ ᱯᱮᱱᱟᱞᱴᱤ ᱛᱮᱫᱚ ᱠᱚ ᱛᱟᱵᱚᱱ ᱠᱚ ᱫᱟᱲᱮᱭᱮᱱᱟ ᱥᱤᱝᱜᱩ ᱴᱤᱢ᱾ ᱟᱨ ᱟᱠᱚᱣᱟᱜ ᱦᱟᱸᱜ ᱪᱮᱫ ᱧᱩᱛᱩᱢ ᱱᱟᱦᱟᱜ ᱠᱚ ᱚᱞ ᱦᱚᱪᱚ ᱠᱟᱜᱼᱟ, ᱚᱱᱟ ᱵᱟᱹᱧ ᱞᱟᱹᱭ ᱫᱟᱲᱮᱭᱟᱜᱼᱟ᱾ ᱛᱚ ᱮᱱᱮ ᱮᱱᱮ ᱜᱤᱧ ᱥᱮᱴᱮᱨᱮᱱᱟ, ᱠᱤᱪᱷᱩ ᱜᱟᱱ ᱢᱮᱪ ᱛᱟᱠᱚᱧ ᱧᱮᱞ ᱠᱮᱜᱼᱟ, ᱩᱥᱠᱮ ᱵᱟᱫᱽ ᱯᱮᱱᱟᱞᱴᱤ ᱮᱱᱟ ᱠᱚ, ᱯᱮᱱᱟᱞᱴᱤ ᱛᱮᱠᱚ ᱫᱟᱲᱮᱭᱮᱱᱟ ᱛᱟᱵᱚᱱ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱦᱮᱡ ᱦᱩᱭ ᱠᱟᱱᱟ᱾ ᱟᱨ ᱱᱚᱜᱼᱚᱭ ᱛᱚᱨᱟ ᱫᱮᱠᱷᱟᱣ ᱧᱚᱜ ᱟᱵᱚᱱᱟᱹᱧ᱾ ᱱᱚᱛᱮ ᱨᱮ ᱠᱤᱪᱷᱩ ᱜᱟᱱ ᱥᱟᱢᱟᱱ ᱠᱚᱧ ᱟᱹᱜᱩ ᱧᱚᱜ ᱟᱠᱟᱫ ᱠᱚᱣᱟ, ᱫᱟᱠᱟ ᱪᱚᱸᱫᱟ ᱟᱠᱟᱫᱼᱟ ᱵᱟᱹᱦᱩ ᱫᱚ᱾ ᱛᱚ ᱧᱩᱛ ᱨᱮ ᱛᱚ ᱞᱟᱭᱤᱱ ᱦᱚᱸ ᱛᱟᱵᱚᱱ ᱵᱟᱹᱱᱩᱜ ᱟᱠᱟᱫᱼᱟ, ᱦᱮᱸᱫᱮ ᱜᱮ ᱧᱮᱞᱚᱜ ᱠᱟᱱᱟ, ᱞᱟᱭᱤᱱ ᱵᱟᱹᱱᱩᱜ ᱟᱠᱟᱫᱼᱟ᱾ ᱢᱳᱵᱟᱭᱤᱞ ᱴᱚᱨᱪ ᱛᱮᱜᱮ ᱤᱧ ᱦᱚᱸ ᱪᱮᱫ ᱞᱮᱠᱟ ᱧᱮᱞᱚᱜ ᱠᱟᱱᱟ ᱵᱟᱹᱧ ᱞᱟᱹᱭ ᱫᱟᱲᱮᱭᱟᱜᱼᱟ᱾ ᱛᱚ ᱱᱚᱜᱼᱚᱭ ᱛᱚᱨᱟ ᱪᱷᱳᱞᱟᱧ ᱟᱹᱜᱩ ᱛᱚᱨᱟ ᱠᱟᱜᱼᱟ, ᱵᱟᱫᱟᱢ, ᱵᱚᱞ ᱮᱱᱮᱡ ᱥᱮᱫ ᱠᱷᱚᱱᱟᱜ᱾ ᱞᱟᱭᱤᱱ ᱛᱟᱵᱚᱱ ᱮᱱᱟᱝ ᱠᱷᱚᱱ ᱵᱟᱹᱱᱩᱜ ᱟᱠᱟᱫᱼᱟ, ᱱᱤᱛᱚᱜ ᱪᱟᱨᱡᱽ ᱠᱚ ᱛᱟᱵᱚᱱ ᱯᱩᱨᱟᱹ ᱛᱤᱧ ᱞᱳ ᱵᱮᱴᱨᱤ ᱛᱮ ᱫᱮᱠᱷᱟᱣᱮᱫᱼᱟᱭ᱾ ᱟᱨ ᱛᱚ ᱛᱮᱦᱮᱧ ᱵᱷᱟᱹᱵᱤᱭᱮᱫᱼᱟ ᱛᱮᱦᱮᱧ ᱮᱰᱤᱴᱤᱝ ᱠᱟᱛᱮ ᱜᱟᱯᱟ ᱛᱟᱵᱚᱱᱤᱧ ᱟᱯᱞᱳᱰᱟ᱾ ᱦᱮᱸ, ᱪᱷᱳᱞᱟ᱾ ᱟᱨ ᱱᱚᱛᱮ ᱛᱟᱵᱚᱱ ᱟᱭᱳ ᱱᱟᱦᱟᱜ ᱪᱷᱳᱞᱟ ᱟᱨ ᱵᱟᱫᱟᱢ ᱮᱢᱟᱫ ᱫᱮᱭᱟ᱾ ᱟᱨ ᱛᱟᱵᱚᱱ ᱵᱟᱵᱟ ᱫᱚ ᱱᱟᱦᱟᱜ ᱛᱟᱵᱚᱱ ᱵᱟᱭ ᱦᱮᱡ ᱟᱠᱟᱱᱟᱭ ᱠᱟᱹᱢᱤ ᱠᱷᱚᱱ, ᱠᱟᱹᱢᱤ ᱪᱟᱞᱟᱣ ᱟᱠᱟᱱᱟᱭ᱾ ᱟᱨ ᱛᱮᱦᱮᱧ ᱫᱚ ᱛᱟᱵᱚᱱ ᱤᱧᱟᱹᱜ ᱫᱚ ᱪᱷᱩᱴᱤ ᱜᱮᱭᱟ᱾ ᱟᱨ ᱦᱩᱲᱩ ᱠᱚ ᱛᱟᱦᱮᱸ ᱠᱟᱱᱟ, ᱛᱟᱥᱮ ᱵᱟᱲᱟ ᱠᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱡᱩᱫᱤ ᱯᱮ ᱠᱩᱥᱤᱭᱟᱫᱟ ᱠᱷᱟᱱ ᱞᱟᱭᱤᱠ ᱯᱮ, ᱥᱮᱭᱟᱨ ᱯᱮ, ᱟᱨ ᱪᱮᱱᱮᱞ ᱥᱟᱵᱥᱠᱨᱟᱭᱤᱵ ᱫᱚ ᱛᱟᱵᱚᱱ ᱟᱞᱚ ᱯᱮ ᱦᱤᱲᱤᱧᱟ᱾ ᱟᱨ ᱱᱚᱝᱠᱟ ᱜᱮ ᱱᱟᱦᱟᱜ ᱛᱟᱵᱚᱱ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱡᱟᱹᱥᱛᱤ ᱠᱟᱛᱷᱟ ᱵᱟᱹᱧ ᱢᱮᱱᱟ, ᱡᱟᱹᱥᱛᱤ ᱤᱧ ᱢᱮᱱᱠᱷᱟᱱ ᱡᱟᱹᱥᱛᱤ ᱵᱷᱤᱰᱤᱭᱳ ᱡᱤᱞᱤᱧᱚᱜᱼᱟ, ᱯᱮ ᱵᱳᱨᱤᱝ ᱯᱮ ᱵᱩᱡᱷᱟᱹᱣᱟ᱾ ᱟᱨ ᱤᱧᱟᱹᱜ ᱪᱟᱨᱡᱽ ᱦᱚᱸᱛᱤᱧ ᱯᱩᱨᱟᱹ ᱪᱟᱵᱟ ᱩᱛᱟᱹᱨᱚᱜᱼᱟ, ᱟᱫᱷᱟ ᱨᱮᱜᱮ ᱛᱟᱦᱮᱱᱟ ᱛᱟᱵᱚᱱ᱾ ᱟᱨ ᱞᱟᱥᱴ ᱨᱮ ᱤᱧ ᱯᱟᱥᱴᱟ ᱥᱮᱫ ᱠᱷᱚᱱᱟᱜ ᱥᱟᱱᱟᱢ ᱠᱚᱜᱮ ᱞᱟᱥᱟᱲᱦᱮᱫ ᱜᱚᱰ ᱡᱚᱦᱟᱨ᱾